ᱠᱩᱞᱦᱤ ᱫᱟᱬᱟ ᱠᱚ ᱦᱚᱦᱚᱭ ᱢᱟᱥᱮ, ᱚᱠᱟ ᱞᱮᱠᱟ ᱟᱹᱰᱤ ᱞᱚᱜᱚᱱ ᱟᱸᱡᱚᱢ ᱜᱚᱫᱟ᱾ ᱟᱨ ᱩᱱᱤᱭᱟᱜ ᱦᱚᱦᱚ ᱠᱚᱫᱚ ᱟᱡᱟᱜ ᱱᱚᱣᱟ ᱞᱩᱛᱩᱨ ᱨᱮᱫᱚ ᱵᱟᱝ ᱛᱟᱠᱮᱨᱚᱜ ᱠᱟᱱᱟ᱾ ᱚᱠᱟᱭᱮᱱᱟᱭ ᱵᱷᱟᱞᱟ ᱵᱟᱵᱟ ᱫᱚ? ᱥᱟᱨᱟ ᱫᱤᱱ ᱥᱟᱨᱟ ᱜᱮ ᱧᱮᱞᱮ ᱢᱮ᱾ ᱥᱟᱢᱵᱟᱣ ᱟᱠᱟ, ᱥᱟᱢᱵᱟᱣ ᱟᱠᱟ, ᱥᱟᱢᱵᱟᱣ ᱟᱠᱟᱭ ᱛᱟᱦᱮᱸᱭᱮᱱᱟ᱾ ᱦᱮᱢᱟᱯᱟᱹᱛᱤ ᱰᱟᱠᱛᱚᱨ ᱠᱟᱱᱟ ᱢᱮᱭᱟ᱾ ᱚᱱᱟ ᱠᱟᱠᱲᱟ ᱵᱤᱞᱤ ᱨᱟᱱ ᱥᱟᱨᱟ ᱜᱷᱩᱲᱤ ᱥᱟᱢᱵᱟᱣ ᱟᱠᱟ ᱜᱮ ᱛᱟᱦᱮᱸᱭᱮᱱᱟ᱾ ᱭᱟ, ᱨᱟᱱ ᱤᱫᱤ ᱠᱚ ᱟᱠᱚ ᱛᱮᱠᱚ ᱥᱟᱢᱵᱟᱣ ᱠᱷᱟᱱ ᱪᱮᱫ ᱵᱟᱝ ᱜᱟᱱ ᱠᱚᱜᱼᱟ? ᱵᱟᱵᱟ! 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 ᱵᱟᱵᱟᱭᱟ! ᱵᱟᱵᱟ, ᱪᱤᱠᱟᱹᱭᱟ ᱪᱮᱫ ᱪᱚ ᱚᱲᱟᱜ ᱨᱮᱫᱚ? ᱛᱟᱦᱮᱱᱟ᱾ ᱡᱟᱹᱥᱛᱤ ᱡᱳᱨᱤᱧ ᱦᱚᱦᱚᱭ ᱠᱟᱱᱟ, ᱱᱚᱛᱮᱧ ᱞᱟᱡᱟᱜ ᱠᱟᱱᱟ᱾ ᱵᱟᱹᱧ ᱦᱚᱦᱚᱭ ᱛᱮᱦᱚᱧ ᱵᱟᱡᱟᱜ ᱠᱟᱱᱟ᱾ ᱚᱠᱟᱭᱮᱱᱟ ᱵᱷᱟᱞᱟ? ᱵᱟᱵᱟ! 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 ᱪᱮᱫ ᱱᱚᱝᱠᱟ ᱦᱚᱲᱮ ᱵᱟᱹᱧ ᱞᱮᱠᱟ ᱠᱟᱛᱮᱢ ᱦᱩᱨᱤ ᱠᱟᱜ ᱢᱟᱥᱮ ᱞᱟᱹᱭ ᱢᱮ? ᱟᱨ ᱱᱚᱝᱠᱟᱢ ᱦᱩᱨᱤ ᱠᱟᱜ ᱫᱚ, ᱚᱱᱟ ᱨᱩᱣᱟᱹ ᱨᱟᱱ ᱥᱟᱞᱟᱜ ᱚᱱᱟ ᱯᱟᱛᱞᱟ ᱯᱟᱭᱠᱷᱟᱱᱟ ᱨᱟᱱ ᱢᱮᱥᱟᱭᱮᱱᱟ᱾ ᱢᱟᱥᱮ ᱞᱟᱹᱭ ᱢᱮ, ᱛᱤᱱᱟᱹᱜ ᱨᱟᱱ ᱵᱮᱠᱟᱨ ᱤᱫᱤᱭᱮᱱ ᱛᱤᱧᱟ᱾ ᱟᱪᱪᱷᱟ, ᱪᱮᱫ ᱮᱢ ᱦᱚᱦᱚᱭᱮᱫ ᱛᱮ ᱢᱟᱥᱮ ᱞᱟᱹᱭ ᱢᱮ? ᱵᱟᱭᱟ, ᱪᱮᱫ? ᱟᱹᱰᱤ ᱢᱟᱨᱟᱝ ᱜᱚᱱᱰᱚᱜᱳᱞ ᱠᱟᱱᱟ ᱭᱟ᱾ ᱜᱚᱱᱰᱚᱜᱳᱞ? ᱦᱮᱸ᱾ ᱪᱮᱫ ᱠᱟᱛᱷᱟ? ᱟᱢ ᱡᱩᱫᱤᱢ ᱞᱟᱹᱭᱟ, ᱚᱱᱟ ᱜᱚᱱᱰᱚᱜᱳᱞ ᱫᱚ ᱥᱚᱡᱷᱮ ᱦᱩᱭ ᱫᱟᱲᱮᱭᱟᱜᱼᱟ᱾ ᱭᱟᱱᱤ ᱪᱮᱫ ᱠᱟᱛᱷᱟ ᱞᱟᱹᱭ ᱢᱮ? ᱚᱦᱚᱨᱮ, ᱪᱮᱫ ᱤᱧ ᱞᱟᱹᱭᱟᱢᱟ, ᱪᱮᱫ ᱤᱧ ᱞᱟᱹᱭᱟᱢᱟ? ᱭᱟ, ᱥᱟᱞᱟ ᱢᱟ ᱵᱚᱦᱚᱜ ᱴᱷᱤᱠ ᱢᱮᱱᱟᱜᱼᱟ ᱛᱚ? ᱱᱚᱝᱠᱟ ᱫᱚ ᱚᱠᱚᱭᱟᱜ ᱵᱚᱦᱚᱜ ᱴᱷᱤᱠ ᱛᱟᱦᱮᱱ ᱛᱮ, ᱤᱧᱟᱹᱜ ᱵᱚᱦᱚᱜ ᱫᱚ ᱴᱷᱤᱠ ᱛᱟᱦᱮᱱ ᱛᱮ? ᱭᱟ, ᱪᱮᱫ ᱠᱟᱛᱷᱟ ᱞᱟᱹᱭ ᱢᱮ? ᱦᱮᱸ? ᱵᱟᱵᱟᱭᱟ᱾ ᱪᱮᱫ? ᱦᱮᱡ ᱟᱠᱟᱱᱟᱭ᱾ ᱦᱮᱡ ᱟᱠᱟᱱᱟ? ᱚᱠᱚᱭ? ᱦᱮᱡ ᱟᱠᱟᱱᱟᱭ᱾ ᱭᱟ, ᱚᱠᱚᱭ ᱦᱮᱡ ᱟᱠᱟᱱᱟ? ᱦᱟᱹᱱᱤ ᱜᱮ᱾ ᱦᱟᱹᱱᱤ ᱜᱮ? ᱭᱟ, ᱚᱠᱚᱭ ᱦᱮᱡ ᱟᱠᱟᱱᱟ ᱞᱟᱹᱭ ᱢᱮ᱾ ᱭᱟ, ᱩᱱᱤ ᱜᱮ ᱢᱤᱫ ᱦᱚᱲ ᱦᱮᱡ ᱟᱠᱟᱱᱟ, ᱟᱨᱦᱚᱸ ᱚᱠᱚᱭ ᱦᱮᱡ ᱟᱠᱟᱱᱟ? ᱭᱟ, ᱚᱱᱟ ᱜᱮᱧ ᱠᱩᱞᱤ ᱢᱮ, ᱩᱱᱤ ᱫᱚ ᱚᱠᱚᱭ ᱦᱮᱡ ᱟᱠᱟᱱᱟ? ᱵᱟᱢ ᱵᱟᱰᱟᱭ ᱠᱷᱟᱱ ᱟᱞᱚᱢ ᱠᱩᱞᱤᱧᱟ᱾ ᱛᱚ ᱢᱤᱫ ᱪᱟᱯᱚᱧ ᱮᱢᱟ ᱫᱚ᱾ ᱟᱢ ᱫᱚ ᱫᱮᱭᱟ ᱦᱚᱲ ᱛᱮ ᱵᱚᱱ ᱥᱟᱵ ᱜᱚᱫ ᱠᱟᱜ ᱛᱟᱢᱟ ᱫᱚᱢᱮ᱾ ᱦᱳᱭ, ᱫᱟᱞ ᱞᱟᱹᱜᱤᱫ ᱜᱮᱢ ᱡᱟᱱᱟᱢ ᱟᱠᱟᱫᱤᱧᱟ ᱛᱚ᱾ ᱠᱚᱲᱟ ᱜᱤᱫᱽᱨᱟᱹᱢ ᱡᱟᱱᱟᱢ ᱟᱠᱟᱫᱤᱧᱟ᱾ ᱫᱟᱞᱤᱧ ᱢᱮ, ᱛᱷᱤᱭᱟᱹᱧ ᱢᱮ, ᱵᱷᱩᱲᱟᱹᱣᱤᱧ ᱢᱮ᱾ ᱩᱱᱤ ᱫᱚ ᱪᱮᱫ ᱤᱧ ᱟᱹᱜᱩ ᱟᱠᱟᱫᱮᱭᱟ? ᱩᱱᱤ ᱯᱟᱨᱟ ᱟᱡ ᱛᱮᱜᱮ ᱦᱤᱡᱩᱜ ᱠᱟᱱᱟ᱾ ᱦᱮᱸ᱾ ᱱᱚᱣᱟ ᱨᱮᱫᱚ ᱤᱧᱟᱹᱜ ᱫᱳᱥ ᱛᱟᱦᱮᱸᱭᱮᱱᱟ ᱚᱠᱟᱨᱮ? ᱛᱚ ᱱᱤᱛ ᱛᱷᱤᱭᱟᱹ ᱢᱟᱢᱟ ᱫᱚ ᱟᱢᱟᱜ ᱠᱟᱛᱷᱟ ᱞᱟᱹᱭ ᱛᱟᱞᱟᱝ ᱵᱚᱱᱫ ᱜᱚᱫ ᱠᱟᱜ ᱛᱟᱢᱟ ᱠᱟᱱ᱾ ᱥᱟᱨᱟ ᱜᱷᱟᱹᱲᱤ ᱜᱮ ᱞᱟᱹᱭ ᱠᱮᱜᱼᱟ, ᱩᱱᱤ ᱜᱮ ᱦᱮᱡ ᱟᱠᱟᱱᱟ, ᱩᱱᱤ ᱜᱮ ᱦᱮᱡ ᱟᱠᱟᱱᱟ᱾ ᱟᱫᱚ ᱛᱚᱛᱠᱟ ᱦᱮᱡ ᱟᱠᱟᱱᱟ᱾ ᱛᱚᱛᱠᱟ ᱠᱚᱫᱚ ᱵᱟᱭ ᱡᱚᱢᱟ᱾ ᱩᱱᱤ ᱡᱤᱞ ᱦᱟᱹᱠᱩᱭ ᱡᱚᱢ ᱠᱚᱣᱟ᱾ ᱡᱤᱞ ᱦᱟᱹᱠᱩ ᱫᱚ ᱫᱚᱢᱮ ᱛᱟᱭ ᱜᱚᱨᱚᱡᱽ᱾ ᱯᱩᱭᱥᱟᱹ ᱤᱢᱟᱹᱧ ᱢᱮ, ᱡᱤᱞ ᱦᱟᱹᱠᱩᱧ ᱠᱤᱨᱤᱧ ᱟᱹᱜᱩᱭᱟ, ᱡᱚᱢ ᱠᱟᱛᱮ ᱞᱟᱝ ᱵᱷᱮᱡᱟ ᱜᱚᱫ ᱠᱟᱭᱟ᱾ ᱭᱟ, ᱚᱱᱟ ᱢᱟᱧ ᱵᱩᱡᱷᱟᱹᱣᱮᱫ ᱜᱮ᱾ ᱟᱹᱜᱩᱭᱟᱢ ᱚᱠᱚᱭ ᱞᱟᱹᱜᱤᱫ, ᱡᱚᱢᱟᱭ ᱚᱠᱚᱭ? ᱭᱟ, ᱩᱱᱤ ᱜᱮ᱾ ᱟᱨ ᱚᱠᱚᱭ ᱞᱟᱹᱜᱤᱫ? ᱟᱡ ᱮ ᱡᱚᱢᱟ, ᱥᱟᱶᱛᱮ ᱟᱞᱟᱝ ᱦᱚᱸᱞᱟᱝ ᱡᱚᱢᱟ᱾ ᱭᱟ, ᱚᱱᱟ ᱢᱟᱧ ᱵᱩᱡᱷᱟᱹᱣᱮᱫ ᱜᱮ, ᱩᱱᱤ ᱫᱚ ᱚᱠᱚᱭ? ᱟᱪᱪᱷᱟ, ᱚᱠᱚᱭᱟᱜ ᱠᱟᱛᱷᱟᱢ ᱠᱩᱞᱤᱧ ᱠᱟᱱᱟ? ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸ, ᱟᱵᱚ ᱚᱲᱟᱜ ᱛᱮ ᱡᱟᱦᱟᱸᱭ ᱦᱮᱡ ᱟᱠᱟᱱᱟ, ᱩᱱᱤᱭᱟᱜ ᱠᱟᱛᱷᱟᱢ ᱠᱩᱞᱤᱧ ᱠᱟᱱᱟ? ᱭᱟ, ᱦᱳᱭ, ᱩᱱᱤᱭᱟᱜ ᱠᱟᱛᱷᱟ ᱜᱤᱧ ᱠᱩᱞᱤᱭᱮᱫ ᱢᱮ᱾ ᱜᱚᱸᱰᱨᱤ᱾ ᱟᱵᱚ ᱚᱲᱟᱜ ᱛᱮ ᱚᱠᱚᱭ ᱦᱮᱡ ᱟᱠᱟᱱᱟ? ᱳᱦᱳ᱾ ᱮ ᱜᱚᱸᱰᱨᱤ᱾ ᱤᱧᱤᱧ ᱦᱮᱡ ᱟᱠᱟᱱᱟ, ᱦᱩᱰᱤᱧ ᱵᱟ᱾ ᱵᱟᱵᱟ᱾ ᱦᱮᱸ? ᱫᱮ, ᱤᱧᱟᱹᱜ ᱜᱚᱲᱚ ᱛᱟᱹᱧ ᱢᱮ᱾ ᱪᱮᱫ ᱪᱤᱠᱟᱹ? ᱵᱟᱹᱵᱩ ᱴᱷᱤᱠᱟᱹ ᱫᱟᱲᱮᱭᱟᱜ ᱠᱟᱱᱟ ᱥᱮ ᱪᱮᱫ? ᱤᱧ ᱫᱚ ᱦᱤᱨᱳᱭᱤᱱ ᱜᱩᱸᱰᱨᱤ ᱴᱩᱰᱩ᱾ ᱦᱮᱸ, ᱦᱮᱸ, ᱪᱤᱱᱦᱟᱹᱣ ᱠᱮᱫ ᱢᱮᱭᱟᱹᱧ, ᱪᱤᱱᱦᱟᱹᱣ ᱠᱮᱫ ᱢᱮᱭᱟᱹᱧ᱾ ᱟᱢ ᱫᱚ ᱩᱱᱤ ᱞᱟᱴᱟ ᱜᱩᱸᱰᱨᱤ ᱠᱟᱱᱟ᱾ ᱢᱮᱱᱠᱷᱟᱱ ᱟᱞᱮ ᱚᱲᱟᱜ ᱫᱚ ᱪᱮᱫᱟᱜ ᱟᱨᱦᱚᱸ ᱦᱮᱡ ᱮᱱᱟ? ᱪᱮᱫ ᱠᱷᱟᱹᱛᱤᱨ ᱟᱞᱮ ᱚᱲᱟᱜ ᱛᱮ ᱟᱨᱦᱚᱸᱢ ᱦᱮᱡ ᱮᱱᱟ? ᱳᱦᱳ ᱵᱟᱵᱟ, ᱟᱢ ᱚᱱᱟ ᱥᱟᱨᱟ ᱜᱷᱟᱹᱲᱤ ᱠᱩᱠᱞᱤ ᱜᱮ ᱫᱚ ᱪᱮᱫᱟᱜ ᱮᱢ ᱦᱮᱡ ᱮᱱᱟ? ᱚᱠᱟ ᱠᱷᱚᱱᱮᱢ ᱦᱮᱡ ᱮᱱᱟ? ᱪᱮᱫ ᱠᱷᱟᱹᱛᱤᱨᱮᱢ ᱦᱮᱡ ᱮᱱᱟ? ᱞᱟᱹᱭᱟᱫ ᱢᱤᱭᱟᱹᱧ ᱯᱟᱨᱟ ᱚᱱᱟ ᱠᱷᱟᱹᱛᱤᱨ ᱜᱮ ᱦᱮᱡ ᱟᱠᱟᱱᱟ᱾ ᱭᱟ, ᱪᱮᱫᱟᱜ ᱮ ᱦᱤᱡᱩᱜᱼᱟ? ᱥᱮ ᱦᱟᱱᱟ ᱫᱷᱟᱣ ᱦᱮᱡ ᱞᱮᱱᱟ᱾ ᱟᱵᱚ ᱚᱲᱟᱜ ᱨᱮ ᱛᱟᱦᱮᱸᱭᱮᱱᱟᱭ, ᱡᱚᱢ ᱠᱮᱜᱼᱟᱭ, ᱧᱩ ᱠᱮᱜᱼᱟᱭ, ᱜᱤᱛᱤᱡ ᱮᱱᱟᱭ᱾ ᱦᱮᱸ᱾ ᱟᱨᱦᱚᱸ ᱚᱱᱟ ᱯᱟᱹᱭᱠᱷᱟᱱᱟ ᱨᱮ, ᱦᱮᱸ᱾ ᱯᱟᱹᱭᱠᱷᱟᱱᱟ ᱨᱮ ᱢᱤᱫ ᱰᱷᱮᱲᱟ ᱧᱩ ᱠᱟᱛᱮ ᱪᱟᱞᱟᱣᱮᱱᱟ᱾ ᱥᱮ ᱦᱤᱡ ᱠᱮᱜᱼᱟ, ᱵᱩᱫᱷᱤ ᱠᱮᱜᱼᱟ, ᱫᱟᱜ ᱦᱚᱸ ᱥᱮ ᱵᱟᱭ ᱫᱩᱞ ᱦᱚᱴᱚᱣᱟᱜᱼᱟ᱾ ᱪᱷᱮ, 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 ᱪᱷᱮ᱾ ᱱᱤᱭᱟᱹ ᱫᱷᱟᱣ ᱪᱮᱫ ᱠᱷᱟᱹᱛᱤᱨ ᱦᱤᱡᱩᱜᱼᱟᱭ? ᱳᱦᱳ, ᱟᱫᱚ ᱡᱚᱢ ᱠᱮᱜᱼᱟ, ᱟᱫᱚ ᱵᱟᱭ ᱡᱟᱵᱟ᱾ ᱵᱟᱝᱟ, ᱵᱟᱝᱟ, ᱦᱩᱰᱤᱧ ᱵᱟ᱾ ᱠᱟᱛᱷᱟ ᱫᱚ ᱱᱚᱣᱟ ᱠᱟᱱᱟ, ᱟᱯᱮ ᱟᱹᱛᱩ ᱥᱩᱨ ᱚᱸᱰᱮ ᱠᱚᱢᱮᱰᱤ ᱟᱹᱛᱩ ᱨᱮ, ᱦᱮᱸ, ᱦᱮᱸ᱾ ᱚᱸᱰᱮ ᱡᱟᱛᱨᱟ ᱠᱚ ᱪᱮᱫᱚᱜ ᱠᱟᱱᱟ᱾ ᱦᱳᱭ᱾ ᱤᱧ ᱫᱚ ᱚᱸᱰᱮ ᱜᱤᱧ ᱦᱮᱡ ᱞᱮᱱ ᱛᱟᱦᱮᱸ ᱥᱮ᱾ ᱚᱱᱟᱜᱮ᱾ ᱴᱷᱤᱠ ᱜᱮᱭᱟ, ᱟᱢ ᱫᱚ ᱚᱸᱰᱮ ᱜᱮ ᱦᱮᱡ ᱟᱠᱟᱱᱟ, ᱚᱸᱰᱮ ᱜᱮ ᱫᱮᱠᱷᱟᱣ ᱟᱠᱚ ᱢᱮ᱾ ᱟᱞᱮ ᱴᱷᱮᱱ ᱫᱚ ᱦᱤᱡᱩᱜ ᱪᱮᱫ ᱛᱟᱢ ᱞᱟᱹᱠᱛᱤ ᱠᱟᱱᱟ? ᱪᱮᱫ ᱛᱟᱢ ᱞᱟᱹᱠᱛᱤ? ᱳᱦᱳ ᱵᱟᱵᱟ, ᱚᱱᱮ ᱟᱢ ᱢᱟ ᱥᱟᱨᱟ ᱜᱷᱩᱲᱤ ᱠᱩᱠᱞᱤ ᱠᱟᱛᱷᱟ ᱜᱮ ᱛᱟᱢ᱾ ᱞᱟᱹᱭᱟᱫ ᱢᱤᱭᱟᱹᱧ ᱯᱟᱨᱟ ᱚᱱᱟ ᱠᱷᱟᱹᱛᱤᱨ ᱜᱮ ᱦᱮᱡ ᱟᱠᱟᱱᱟ᱾ ᱦᱮᱸ᱾ ᱵᱟᱲᱟᱭᱟᱢ ᱥᱮ ᱵᱟᱝ? ᱱᱩᱭ ᱜᱩᱸᱰᱨᱤ, ᱦᱮᱸ᱾ ᱜᱩᱸᱰᱨᱤ ᱥᱮ ᱟᱵᱚ ᱚᱲᱟᱜ ᱥᱟᱞᱟᱜ ᱥᱟᱹᱜᱟᱹᱭ ᱡᱚᱲᱟᱣ ᱟᱠᱟᱱ ᱛᱟᱭᱟ᱾ ᱦᱮᱸ᱾ ᱚᱱᱟ ᱠᱷᱟᱹᱛᱤᱨ ᱪᱮᱫ ᱮ ᱞᱟᱹᱭᱟ ᱵᱟᱲᱟᱭᱟᱢ? ᱱᱤᱭᱟᱹ ᱡᱮᱠᱷᱟ ᱫᱚ ᱚᱛᱮ, ᱱᱤᱭᱟᱹ ᱡᱮᱠᱷᱟ ᱫᱚ ᱢᱚᱬᱮ ᱢᱟᱦᱟ ᱟᱵᱚ ᱚᱲᱟᱜ ᱨᱮ ᱛᱟᱦᱮᱱᱟ᱾ ᱭᱟ, ᱟᱵᱚ ᱚᱲᱟᱜ ᱥᱟᱞᱟᱜ ᱥᱟᱹᱜᱟᱹᱭ ᱛᱚᱯᱚᱞ ᱟᱠᱟᱱ ᱛᱟᱭᱟ? ᱥᱮ ᱟᱢ ᱥᱟᱞᱟᱜ ᱥᱟᱹᱜᱟᱹᱭ ᱛᱚᱯᱚᱞ ᱟᱠᱟᱱ ᱛᱟᱭᱟ? ᱥᱮᱬᱟ ᱡᱟᱛᱨᱟ ᱦᱩᱭᱩᱜᱼᱟ ᱮᱴᱟᱜ ᱴᱚᱞᱟ ᱨᱮ᱾ ᱛᱟᱦᱮᱱᱟᱭ ᱤᱧᱟᱹᱜ ᱚᱲᱟᱜ ᱨᱮ᱾ ᱪᱮᱫᱟᱜ? ᱪᱮᱫ ᱠᱷᱟᱹᱛᱤᱨ ᱛᱟᱦᱮᱱᱟᱭ ᱱᱚᱰᱮ ᱫᱚ? ᱵᱟᱝᱟ, ᱵᱟᱝᱟ, ᱦᱩᱰᱤᱧ ᱫᱟ᱾ ᱩᱱᱠᱩ ᱡᱟᱦᱟᱸ ᱚᱲᱟᱜ ᱛᱟᱦᱮᱱ ᱞᱟᱹᱜᱤᱫ ᱠᱚ ᱮᱢᱟᱫᱤᱧ ᱛᱟᱦᱮᱸᱫ, ᱦᱮᱸ᱾ ᱚᱱᱟ ᱫᱚ ᱟᱹᱰᱤ ᱮᱠᱞᱟ ᱨᱮ᱾ ᱚᱱᱟ ᱥᱩᱨ ᱨᱮ ᱚᱲᱟᱜ ᱵᱟᱹᱪᱩᱜ ᱟᱱᱟ? ᱦᱟᱱᱮ ᱵᱤᱨ ᱫᱷᱟᱨᱮ ᱨᱮ᱾ ᱚᱸᱰᱮ ᱫᱚ ᱪᱤᱞᱤ ᱛᱩᱭᱩ ᱠᱚ ᱠᱷᱤᱠᱲᱤ ᱠᱚᱠᱚ ᱪᱟᱞᱟᱜ ᱠᱟᱱᱟ? ᱟᱫᱚ ᱚᱸᱰᱮ ᱫᱚ ᱵᱟᱝ ᱛᱟᱦᱮᱱ ᱠᱟᱱᱟ᱾ ᱵᱟᱲᱟᱭᱟ ᱵᱤᱱ? ᱦᱮᱸ᱾ ᱦᱚᱞᱟ ᱧᱤᱫᱟᱹ᱾ ᱦᱚᱞᱟ ᱧᱤᱫᱟᱹ ᱪᱤᱠᱟᱹᱭᱮᱱᱟ? ᱦᱚᱞᱟ ᱧᱤᱫᱟᱹ ᱢᱟ, ᱦᱮᱸ᱾ ᱯᱩᱱ ᱢᱚᱬᱮ ᱦᱚᱲ ᱠᱚᱲᱟ᱾ ᱦᱮᱸ᱾ ᱱᱚᱣᱟ ᱢᱚᱴᱟ ᱢᱚᱴᱟ ᱠᱚ᱾ ᱦᱟᱭ ᱵᱩᱲᱤ, ᱦᱟᱭ ᱵᱩᱲᱤ᱾ ᱯᱟᱹᱣᱨᱟᱹ ᱧᱩ ᱵᱩᱞ ᱠᱟᱛᱮ᱾ ᱦᱮᱸ᱾ ᱥᱤᱞᱯᱤ ᱠᱟᱛᱮ᱾ ᱟᱫᱚ ᱵᱟᱢ ᱡᱷᱤᱡᱟᱜ ᱠᱚᱣᱟ? ᱱᱟᱥᱮ ᱧᱮᱞ ᱮ ᱵᱟᱵᱟ ᱨᱮ᱾ ᱟᱨ ᱵᱟᱲᱟᱭᱟ ᱵᱤᱱ? ᱦᱮᱸ᱾ ᱦᱟᱱᱟ ᱱᱟᱣᱟ ᱵᱟᱠᱟᱨ ᱥᱮ ᱪᱮᱫ ᱠᱚᱪᱚᱝ ᱠᱚ ᱨᱚᱲ ᱠᱮᱭᱟ᱾ ᱪᱮᱫ ᱠᱚᱪᱚ ᱵᱟᱢ ᱵᱩᱡᱷᱟᱹᱣ ᱫᱟᱲᱮᱭᱟᱫᱟ? ᱛᱚᱵᱮ ᱦᱚᱲ ᱛᱮᱫᱚ ᱵᱟᱝᱟ᱾ ᱟᱫᱚ? ᱤᱝᱞᱤᱥ ᱛᱮ᱾ ᱦᱮᱸ, ᱩᱱᱠᱩ ᱥᱟᱶ ᱫᱚ ᱤᱝᱞᱤᱥ ᱯᱟᱹᱣᱨᱟᱹ ᱧᱩ ᱛᱮ ᱤᱝᱞᱤᱥ ᱛᱮᱠᱚ ᱨᱚᱲ ᱟᱠᱟᱫ᱾ ᱟᱢ ᱫᱚ ᱤᱝᱞᱤᱥ ᱫᱚ ᱚᱠᱟᱨᱮᱢ ᱵᱩᱡᱷᱟᱹᱣᱟ? ᱴᱷᱟᱶ ᱴᱷᱩ ᱯᱷᱟᱶ ᱯᱷᱩ ᱯᱷᱟᱴᱟᱝ ᱯᱷᱩᱴᱩᱝ ᱯᱷᱩᱴᱟᱝ ᱯᱷᱩᱴᱩᱝ᱾ ᱴᱷᱤᱠ, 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 ᱴᱷᱤᱠ᱾ ᱦᱮᱸ᱾ ᱚᱱᱠᱟ ᱩᱛᱟᱹᱨ ᱜᱮ᱾ ᱤᱱᱟᱹ ᱠᱷᱟᱱ ᱤᱧ ᱢᱟ ᱫᱚᱢᱮ ᱛᱮᱨᱤᱧ ᱵᱚᱛᱚᱨ ᱮᱱᱟ᱾ ᱵᱚᱛᱚᱨ ᱮᱱᱟᱢ? ᱟᱫᱚ? ᱱᱚᱝᱠᱟ ᱠᱟᱛᱮ ᱵᱟᱝ ᱛᱩᱞᱮᱜᱼᱟ᱾ ᱚᱱᱟ ᱫᱚ ᱧᱮᱞ ᱢᱮ᱾ ᱟᱫᱚ? ᱤᱱᱟᱹ ᱠᱷᱟᱱ, ᱦᱮᱸ᱾ ᱱᱚᱣᱟ ᱛᱟᱞᱟ ᱧᱤᱫᱟᱹ ᱨᱮ ᱢᱮᱱᱮᱡᱚᱨ ᱴᱷᱮᱱᱤᱧ ᱞᱟᱜᱟᱣ ᱫᱚ᱾ ᱭᱟ ᱢᱟ, ᱧᱤᱫᱟᱹᱭ ᱞᱟᱜᱟᱣ ᱠᱮᱫᱟ ᱢᱮᱱᱮᱡᱚᱨ ᱴᱷᱮᱱ᱾ ᱞᱟᱜᱟᱣ ᱮᱱᱟ, ᱞᱟᱜᱟᱣ ᱮᱱᱟ᱾ ᱟᱫᱚ? ᱧᱤᱫᱟᱹ ᱵᱟᱝ ᱞᱟᱜᱟᱜᱼᱟ, ᱦᱮᱸ᱾ ᱛᱟᱞᱟ ᱧᱤᱫᱟᱹ ᱢᱮᱱᱮᱡᱚᱨ ᱴᱷᱮᱱ ᱯᱷᱳᱱᱤᱧ ᱞᱟᱜᱟᱣ ᱠᱮᱫ ᱠᱷᱟᱱ, ᱦᱮᱸ᱾ ᱚᱱᱟ ᱠᱟᱛᱷᱟ ᱠᱚ ᱵᱟᱰᱟᱭ ᱠᱟᱛᱮ, ᱦᱮᱸ᱾ ᱩᱱᱠᱩ ᱫᱚ ᱚᱸᱰᱮ ᱠᱷᱚᱱ ᱠᱚ ᱥᱟᱦᱟᱭᱮᱱᱟ᱾ ᱵᱚᱛᱚᱨ ᱮᱱᱟ ᱠᱚ᱾ ᱚ᱾ ᱢᱮᱱᱮᱡᱚᱨ ᱴᱷᱮᱱ ᱯᱷᱳᱱᱮᱢ ᱞᱟᱜᱟᱣ ᱠᱮᱫᱼᱟ, ᱫᱟᱹᱲ ᱛᱮᱠᱚ ᱤᱫᱤ ᱠᱮᱜᱼᱟ᱾ ᱥᱟᱲᱟ ᱵᱟᱠᱚ ᱵᱚᱛᱚᱨᱚᱜᱼᱟ᱾ ᱚᱱᱟ ᱠᱚ ᱠᱟᱛᱷᱟ ᱫᱚ ᱩᱱᱠᱩ ᱜᱮ ᱞᱟᱹᱭ ᱟᱠᱚ ᱢᱮ᱾ ᱦᱮᱸ? ᱩᱱᱠᱩ ᱜᱮ ᱚᱱᱟ ᱠᱟᱛᱷᱟ ᱫᱚᱠᱚ ᱵᱩᱡᱷᱟᱹᱣ ᱠᱟᱜᱼᱟ᱾ ᱱᱚᱰᱮ ᱫᱚ ᱚᱠᱚᱭᱮᱢ ᱞᱟᱹᱭ ᱞᱟᱹᱜᱤᱫ, ᱦᱮᱸ? ᱪᱟᱞᱟᱜ ᱢᱮ, ᱩᱱᱠᱩ ᱜᱮ ᱞᱟᱹᱭ ᱟᱠᱚ ᱢᱮ ᱟᱨ ᱱᱚᱝᱠᱟ ᱛᱟᱦᱮᱱ ᱞᱟᱹᱜᱤᱫ ᱴᱷᱟᱶ ᱠᱚ ᱮᱢᱟᱢᱟ᱾ ᱪᱟᱞᱟᱜ ᱢᱮ, ᱪᱟᱞᱟᱜ ᱢᱮ᱾ ᱳᱦᱳ ᱵᱟᱵᱟ, ᱡᱩᱫᱤ ᱚᱸᱰᱮ ᱦᱚᱸ ᱡᱩᱫᱤ ᱚᱱᱠᱟ ᱜᱮ ᱦᱩᱭᱮᱱᱟ, ᱮ ᱜᱟᱫᱷᱟ ᱦᱚᱯᱚᱱ, ᱟᱢ ᱢᱟ ᱟᱹᱜᱩ ᱤᱫᱤ ᱠᱟᱛᱮ ᱢᱟᱱᱮ ᱪᱤᱱᱛᱟᱹ ᱰᱷᱩᱠᱟᱹᱣ ᱠᱟᱜ ᱢᱮᱭᱟ᱾ ᱪᱮᱫᱟᱜ ᱵᱟᱝ ᱰᱷᱩᱠᱟᱹᱣ ᱤᱧᱟᱹ ᱵᱟᱵᱟ? ᱠᱷᱩᱫ ᱤᱧᱤᱧ ᱮᱜᱽᱨᱤᱢᱮᱱᱴ ᱟᱠᱟᱫᱮᱭᱟ᱾ ᱟᱨ ᱱᱚᱣᱟ ᱫᱚ ᱟᱞᱮ ᱡᱟᱛᱨᱟ ᱞᱟᱭᱤᱱ ᱨᱮᱱᱟᱜ ᱵᱮᱯᱟᱨ ᱠᱟᱱᱟ᱾ ᱟᱢ ᱤᱧ ᱥᱟᱞᱟᱜ ᱪᱤᱱᱦᱟᱹᱯ ᱢᱮᱱᱟᱜ ᱠᱷᱟᱹᱛᱤᱨ ᱟᱡᱟᱜ ᱠᱟᱛᱷᱟ ᱤᱧᱮ ᱥᱚᱫᱚᱨᱟᱫ ᱫᱤᱧᱟ᱾ ᱦᱮᱸ᱾ ᱚᱱᱟ ᱠᱷᱟᱹᱛᱤᱨ ᱥᱟᱶᱛᱮᱢ ᱟᱹᱜᱩ ᱛᱚᱨᱟ ᱟᱠᱟᱫᱮᱭᱟ ᱚᱲᱟᱜ ᱨᱮ ᱵᱟᱝ? ᱟᱫᱚ ᱪᱮᱫ ᱤᱧ ᱪᱤᱠᱟᱹᱭᱟ? ᱟᱫᱚ ᱚᱠᱟᱨᱮ ᱛᱟᱦᱮᱱᱟ? ᱢᱮᱱᱠᱷᱟᱱ ᱵᱟᱯᱚ, ᱤᱧᱟᱹᱜ ᱚᱲᱟᱜ ᱨᱮᱫᱚ ᱵᱟᱹᱧ ᱛᱟᱦᱮᱸ ᱦᱚᱪᱚᱣᱟᱭᱟ᱾ ᱪᱷᱟᱲᱟ ᱦᱟᱱᱟ ᱫᱷᱟᱣ ᱱᱩᱭ ᱠᱩᱲᱤ ᱠᱷᱟᱹᱛᱤᱨ ᱢᱤᱫ ᱧᱤᱫᱟᱹ ᱡᱟᱹᱯᱤᱫ ᱵᱟᱹᱧ ᱡᱟᱹᱯᱤᱫ ᱫᱟᱲᱮ ᱠᱟᱣᱟ᱾ ᱱᱤᱭᱟᱹ ᱫᱷᱟᱣ ᱟᱨᱚ ᱢᱚᱬᱮ ᱧᱤᱫᱟᱹ᱾ ᱵᱟᱝᱟ, ᱵᱟᱝᱟ, ᱵᱟᱝᱟ᱾ ᱤᱧ ᱜᱤᱧ ᱦᱚᱭᱨᱟᱱ ᱦᱟᱨᱠᱮᱛ ᱪᱟᱵᱟᱜᱼᱟ᱾ ᱤᱧ ᱜᱤᱧ ᱡᱟᱞᱟ ᱪᱟᱵᱟᱜᱼᱟ᱾ ᱢᱩᱴᱮ ᱢᱩᱴᱮ ᱵᱟᱝ᱾ ᱚ ᱵᱟᱵᱟ, ᱟᱢ ᱫᱚ ᱪᱮᱫᱟᱜ ᱮᱢ ᱡᱟᱞᱟᱜᱼᱟ? ᱦᱟᱲᱟᱢ ᱦᱚᱲ ᱠᱟᱱᱟᱢ, ᱪᱮᱫᱟᱜ ᱮᱢ ᱦᱟᱨᱠᱮᱛᱚᱜᱼᱟ? ᱦᱟᱱᱟ ᱞᱮᱠᱷᱟ ᱫᱚ ᱚᱠᱚᱭ ᱵᱮᱸᱜᱮᱫ ᱮ ᱞᱟᱹᱭ ᱠᱟᱜ ᱢᱮ? ᱟᱫᱚ? ᱦᱮᱸ᱾ ᱡᱟᱹᱯᱤᱫ ᱠᱟᱛᱮᱧ ᱩᱫᱩᱨ ᱡᱚᱜᱼᱟ, ᱚᱱᱟ ᱫᱚ ᱵᱟᱝ ᱥᱮ? ᱪᱤᱠᱟᱹᱛᱮ ᱥᱤᱠᱲᱤᱡ ᱠᱚ ᱜᱮᱨ ᱠᱮᱫ ᱢᱮᱭᱟ ᱥᱮ? ᱦᱮᱸ? ᱮ ᱵᱟ᱾ ᱦᱮᱸ᱾ ᱱᱤᱭᱟᱹ ᱡᱮᱠᱷᱟ ᱫᱚ ᱟᱢ ᱫᱚ ᱵᱮᱸᱜᱮᱫ ᱵᱟᱝ ᱦᱩᱭ ᱟᱢᱟ᱾ ᱦᱮᱸ᱾ ᱤᱧ ᱵᱮᱸᱜᱮᱫᱟ᱾ ᱢᱚᱴᱷᱮ ᱵᱟᱹᱧ ᱡᱟᱹᱯᱤᱫᱟ᱾ ᱢᱚᱬᱮ ᱧᱤᱫᱟᱹ ᱫᱚ ᱤᱧ ᱜᱮ ᱵᱮᱸᱜᱮᱫ ᱠᱚᱭᱚᱜ ᱨᱮᱜᱤᱧ ᱛᱟᱦᱮᱱᱟ, ᱵᱟᱥ᱾ ᱢᱤᱫ ᱪᱟᱯᱚᱧ ᱮᱢᱟᱢᱟ ᱫᱚ, ᱚᱱᱟ ᱞᱩᱜᱽᱲᱤ ᱞᱟᱯᱚ ᱠᱚ ᱛᱩᱫ ᱵᱤᱰᱟᱹᱣ ᱠᱟᱛᱮ ᱥᱤᱫᱷᱟᱹ ᱛᱟᱢᱤᱞᱱᱟᱰᱩ ᱥᱮᱱᱮᱢ ᱩᱴᱷᱟᱹᱣ ᱩᱛᱟᱹᱨᱚᱜᱼᱟ᱾ ᱛᱟᱢᱤᱞᱱᱟᱰᱩ? ᱦᱮᱸ᱾ ᱰᱨᱮᱥ ᱫᱚ ᱱᱚᱰᱮ ᱛᱟᱦᱮᱱᱟ, ᱤᱧ ᱛᱮᱜᱤᱧ ᱪᱟᱞᱟᱜᱼᱟ᱾ ᱦᱮᱸ, ᱥᱤᱫᱷᱟᱹᱢ ᱪᱟᱞᱟᱜᱼᱟ᱾ ᱛᱟᱢᱤᱞᱱᱟᱰᱩ? ᱦᱮᱸ᱾ ᱛᱟᱢᱤᱞᱱᱟᱰᱩ ᱪᱟᱞᱟᱣ ᱠᱟᱛᱮ ᱦᱟᱸᱰᱮ ᱛᱟᱢᱤᱞ ᱛᱮ ᱟᱱᱟᱰᱩ ᱯᱷᱟᱱᱟᱰᱩ ᱵᱟᱠᱟᱱᱟᱰᱩ ᱤᱧ ᱢᱟ ᱵᱟᱵᱟ᱾ ᱵᱷᱩᱞᱮᱢ ᱞᱟᱹᱭ ᱠᱮᱫᱟ ᱵᱟᱵᱟ᱾ ᱵᱷᱩᱞ᱾ ᱛᱟᱢᱤᱞᱱᱟᱰᱩ ᱠᱚᱫᱚ ᱵᱟᱝ ᱛᱤᱧᱟ᱾ ᱟᱫᱚ? ᱰᱟᱭᱨᱮᱠᱴ ᱛᱷᱟᱱᱟ ᱛᱤᱧ ᱪᱟᱞᱟᱜᱼᱟ᱾ ᱦᱮᱸ᱾ ᱦᱮᱸ᱾ ᱢᱤᱫᱴᱟᱝ ᱞᱮᱰᱤᱡ ᱟᱹᱰᱤ ᱥᱮᱢ ᱚᱯᱚᱢᱟᱱᱮ ᱠᱟᱱ ᱠᱷᱟᱹᱛᱤᱨ ᱟᱢ ᱫᱚ ᱩᱱᱠᱩ ᱥᱤᱨᱯᱟᱹ ᱥᱩᱠᱨᱤ ᱞᱮᱠᱟ ᱛᱚᱞ ᱠᱩᱪᱟᱝ ᱠᱟᱛᱮ ᱵᱷᱮᱰᱮ ᱜᱟᱹᱰᱤ ᱛᱮᱠᱚ ᱤᱫᱤ ᱢᱮᱭᱟ ᱛᱷᱟᱱᱟ᱾ ᱪᱮᱫ ᱪᱤᱠᱟᱹᱭᱮᱱᱟ? ᱵᱟᱝᱟ, ᱵᱟᱝᱟ, ᱩᱱᱤ ᱫᱚ ᱡᱟᱢᱲᱩ ᱫᱟᱫᱟ ᱫᱚ ᱮᱲᱮ ᱠᱟᱛᱷᱟ ᱞᱟᱹᱭ ᱠᱮᱜᱼᱟ᱾ ᱤᱧᱟᱜ ᱫᱩᱠ ᱟᱹᱰᱤ ᱡᱳᱨ ᱵᱟᱫᱷᱟᱭ ᱠᱟᱱᱟ ᱛᱚ, ᱚᱱᱟᱛᱮ ᱛᱷᱟᱱᱟ ᱠᱟᱛᱷᱟ ᱫᱚᱭ ᱢᱮᱱ ᱠᱮᱜᱼᱟ᱾ ᱢᱮᱱᱠᱷᱟᱱ ᱩᱱᱤ ᱫᱚ, ᱟᱵᱤᱱ ᱫᱚ ᱪᱮᱫᱟᱜ ᱵᱟᱵᱤᱱ ᱨᱮᱵᱮᱱ ᱠᱟᱱᱟ ᱢᱟᱥᱮ? ᱤᱧ ᱟᱯᱮ ᱨᱮ ᱛᱟᱦᱮᱸ ᱞᱮᱱᱠᱷᱟᱱ ᱟᱯᱮᱭᱟᱜ ᱜᱮ ᱧᱩᱛᱩᱢ ᱦᱩᱭᱩᱜᱼᱟ᱾ ᱦᱮᱸ, ᱱᱩᱭ ᱵᱟᱲᱟᱭᱟ, ᱱᱩᱭ ᱦᱟᱲᱟᱢ ᱜᱮ ᱵᱟᱲᱟᱭᱟ᱾ ᱧᱩᱛᱩᱢ ᱦᱩᱭᱩᱜᱼᱟ᱾ ᱱᱩᱭ ᱵᱟᱲᱟᱭ ᱛᱟᱢᱟ᱾ ᱵᱟᱝᱟ, ᱧᱩᱛᱩᱢ ᱦᱩᱭᱩᱜᱼᱟ᱾ ᱦᱮᱸ᱾ ᱪᱤᱠᱟᱹ ᱞᱮᱠᱟᱛᱮ ᱟᱞᱮᱭᱟᱜ ᱧᱩᱛᱩᱢ ᱦᱩᱭᱩᱜᱼᱟ? ᱳᱦᱳ ᱵᱟᱵᱟ, ᱟᱢ ᱫᱚ ᱵᱟᱢ ᱵᱟᱲᱟᱭᱟ, ᱪᱮᱫᱟᱜ ᱮᱢ ᱞᱟᱹᱭᱟ ᱢᱟᱥᱮ? ᱦᱮᱸ᱾ ᱟᱢ ᱞᱟᱹᱭᱟᱢ ᱜᱩᱸᱰᱨᱤ ᱫᱚ ᱪᱮᱫ ᱱᱤᱛᱚᱜ ᱡᱟᱛᱨᱟ ᱥᱩᱢᱩᱝ ᱮᱫ ᱛᱮ? ᱟᱫᱚ? ᱱᱤᱛᱚᱜ ᱯᱟᱨᱟ ᱦᱟᱱᱟ ᱨᱮ ᱵᱚᱞᱚ ᱦᱩᱭ ᱟᱠᱟᱱᱟ᱾ ᱚᱠᱟᱨᱮ? ᱦᱟᱱᱟ᱾ ᱯᱷᱤᱞᱤᱢ᱾ ᱯᱷᱤᱞᱤᱢ ᱨᱮ᱾ ᱦᱮᱸ᱾ ᱯᱷᱤᱞᱤᱢ ᱠᱚ ᱠᱚᱨᱟᱣᱮᱫᱼᱟ᱾ ᱥᱟᱹᱨᱤ? ᱟᱫᱚ ᱫᱤᱱᱟᱹᱢ ᱦᱤᱞᱳᱜ ᱥᱤᱸᱜᱟᱹᱲ ᱵᱮᱲᱟ ᱥᱤ ᱴᱤᱵᱷᱤ ᱨᱮ ᱧᱮᱞ ᱢᱮᱥᱮ ᱩᱰᱩᱠᱚᱜ ᱠᱟᱱᱟ᱾ ᱟᱫᱚ ᱥᱤ ᱴᱤᱵᱷᱤ, ᱥᱤ ᱴᱤᱵᱷᱤ, ᱟᱫᱚ? ᱦᱮᱸ᱾ ᱥᱤ ᱴᱤᱵᱷᱤ? ᱚᱠᱟᱨᱮ ᱧᱮᱞᱟ? ᱛᱮ ᱵᱟᱭ ᱥᱟᱯᱟᱵ ᱠᱟᱱᱟ, ᱯᱩᱭᱥᱟᱹ ᱠᱷᱚᱨᱚᱪ ᱵᱚᱫᱚᱞ ᱛᱮ ᱴᱤᱵᱷᱤ ᱠᱤᱨᱤᱧᱟ ᱛᱚᱵᱮ ᱛᱚ ᱵᱟᱲᱟᱭᱟ᱾ ᱦᱮᱸ᱾ ᱚᱠᱚᱭ ᱠᱚ ᱩᱰᱩᱠᱚᱜ ᱠᱟᱱᱟ, ᱚᱠᱚᱭ ᱠᱚ ᱵᱚᱞᱚᱱ ᱠᱟᱱᱟ, ᱵᱟᱲᱟᱭᱟ ᱱᱩᱭ? ᱪᱮᱫ ᱪᱮᱫ ᱵᱟᱭ ᱵᱟᱲᱟᱭᱟ᱾ ᱭᱟ, ᱚᱱᱟ ᱥᱤ ᱴᱤᱵᱷᱤ ᱨᱮ ᱩᱰᱩᱠ ᱮᱱᱟ, ᱟᱨ ᱵᱟᱝ ᱚᱱᱟ ᱟᱬᱜᱚᱢ ᱴᱤᱵᱷᱤ ᱨᱮ ᱵᱚᱞᱚᱭᱮᱱᱟ᱾ ᱤᱧᱟᱜ ᱫᱚ ᱪᱮᱫ ᱦᱚᱸ ᱵᱟᱝ ᱪᱟᱞᱟᱜ ᱠᱟᱱᱟ ᱭᱟ᱾ ᱤᱧ ᱢᱮᱱ ᱠᱮᱫ ᱢᱮᱱ ᱫᱚ, ᱤᱧᱟᱜ ᱚᱲᱟᱜ ᱨᱮᱫᱚ ᱵᱟᱭ ᱛᱟᱦᱮᱸ ᱫᱟᱲᱮᱭᱟᱜᱼᱟ᱾ ᱵᱟᱥ, ᱠᱟᱛᱷᱟ ᱜᱮ ᱪᱷᱤᱸᱰᱟᱹᱣ ᱮᱱᱟ᱾ ᱮ ᱵᱟ, ᱩᱱᱤ ᱫᱚ, ᱮ ᱵᱟ, ᱩᱱᱤ ᱫᱚ, ᱪᱮᱫᱟᱜ ᱚᱱᱠᱟ ᱨᱟᱹᱜᱤ ᱨᱟᱹᱥᱠᱟᱹ ᱠᱟᱛᱮ ᱫᱚ ᱵᱤᱱ ᱪᱟᱞᱟᱜ ᱠᱟᱱᱟ? ᱪᱮᱫ ᱠᱟᱛᱷᱟ ᱟᱨᱚᱢ ᱞᱟᱹᱭ? ᱩᱱᱤ ᱵᱟ, ᱦᱮᱸ? ᱪᱮᱫᱟᱜ ᱚᱱᱠᱟ ᱨᱟᱹᱜᱤ ᱨᱟᱹᱥᱠᱟᱹ ᱠᱟᱛᱮ ᱫᱚᱵᱤᱱ ᱥᱮᱱ ᱜᱚᱫᱚᱜ ᱠᱟᱱᱟ ᱢᱟᱥᱮ? ᱟᱵᱤᱱ ᱠᱟᱛᱷᱟ ᱵᱟᱵᱤᱱ ᱟᱸᱡᱚᱢᱮᱫᱼᱟ ᱪᱮᱫᱟᱜ? ᱤᱧ ᱯᱚᱨᱮ ᱡᱟᱢᱲᱩ ᱫᱟᱫᱟ ᱠᱟᱛᱷᱟᱧ ᱮᱢ ᱦᱩᱭ ᱠᱟᱫᱮᱭᱟ᱾ ᱦᱮᱸ᱾ ᱢᱤᱫᱴᱟᱝ ᱯᱷᱤᱞᱤᱢ ᱨᱮ ᱢᱮᱥᱟᱜ ᱞᱟᱹᱜᱤᱫ ᱛᱮ᱾ ᱟᱫᱚ? ᱟᱹᱵᱤᱱ ᱤᱧᱟᱹᱜ ᱠᱟᱛᱷᱟ ᱵᱤᱱ ᱟᱸᱡᱚᱢ ᱞᱮᱠᱷᱟᱱ, ᱟᱫᱚ ᱟᱢ ᱵᱟᱲᱟᱭ ᱟᱢ? ᱟᱹᱵᱤᱱ ᱤᱧᱟᱹᱜ ᱠᱟᱛᱷᱟ ᱵᱤᱱ ᱟᱸᱡᱚᱢ ᱞᱮᱠᱷᱟᱱ, ᱦᱮᱸ᱾ ᱤᱧ ᱡᱟᱢᱲᱩ ᱫᱟᱫᱟ ᱠᱟᱛᱷᱟᱧ ᱟᱸᱡᱚᱢᱟ᱾ ᱦᱮᱸ᱾ ᱟᱵᱚᱣᱟᱜ ᱥᱟᱹᱜᱟᱹᱭ ᱟᱹᱰᱤ ᱜᱟᱹᱦᱤᱨ ᱛᱮ ᱫᱟᱹᱲᱟ᱾ ᱯᱩᱨᱟᱹ ᱯᱟᱛᱟᱞ, ᱟᱹᱵᱤᱱ ᱫᱚ ᱯᱟᱛᱟᱞ ᱵᱚᱞᱚ ᱠᱟᱱᱟ᱾ ᱚᱱᱟ ᱜᱟᱹᱦᱤᱨ ᱛᱮ ᱫᱟᱹᱲ ᱠᱮᱫᱟ, ᱵᱟ ᱪᱮᱛᱟᱱ ᱛᱮ ᱫᱟᱹᱲ ᱠᱮᱫᱟ? ᱤᱧᱟᱹᱜ ᱫᱚ ᱪᱮᱫ ᱦᱚᱸ ᱵᱟᱝ ᱪᱟᱞᱟᱜ ᱠᱟᱱᱟ᱾ ᱤᱧ ᱫᱚ ᱢᱚᱴᱮ ᱢᱚᱴᱮ ᱫᱚ ᱵᱟᱹᱧ ᱨᱮᱵᱮᱱᱟ᱾ ᱚ, ᱩᱱᱤ ᱫᱚ ᱨᱮᱵᱮᱱ ᱜᱚᱫᱚᱜ ᱵᱤᱱ ᱥᱮ᱾ ᱦᱮᱸ᱾ ᱨᱮᱵᱮᱱ ᱜᱚᱫᱚᱜ ᱵᱤᱱ᱾ ᱮ ᱜᱩᱸᱰᱨᱤ, ᱦᱮᱸ? ᱵᱟᱝ ᱨᱮᱵᱮᱱ ᱠᱟᱛᱮ ᱟᱨ ᱠᱟᱛᱷᱟ ᱢᱮᱱᱟᱜᱼᱟ? ᱪᱮᱫᱟᱜ? ᱞᱟᱹᱠᱛᱤ ᱯᱟᱲᱟᱣ ᱞᱮᱱᱠᱷᱟᱱ, ᱱᱚᱜᱼᱚ ᱱᱚᱣᱟ ᱠᱟᱛᱷᱟ ᱠᱷᱟᱹᱛᱤᱨ ᱤᱧ ᱫᱚ ᱤᱧ ᱵᱟᱵᱟᱣᱟᱜ ᱡᱟᱸᱜᱟ ᱦᱚᱧ ᱡᱚᱴᱮᱫ ᱫᱟᱲᱮᱭᱟᱜᱼᱟ᱾ ᱦᱮᱸ? ᱪᱮᱫ ᱪᱤᱠᱟᱹᱭᱮᱱᱟ? ᱯᱟᱨᱪᱟᱢ ᱛᱟᱦᱮᱸ ᱠᱟᱱ ᱪᱷᱟᱰᱟ, ᱟᱯᱟᱛ ᱡᱟᱸᱜᱟᱢ ᱡᱚᱴᱮᱫ ᱡᱟᱸᱜᱟᱢ ᱪᱷᱟᱰᱟ᱾ ᱫᱩᱱᱤᱭᱟᱹ ᱠᱩᱲᱤ ᱜᱚᱴᱠᱚ, ᱡᱟᱛᱨᱟ ᱠᱩᱲᱤ, ᱚᱠᱟᱨᱮ ᱯᱷᱤᱞᱢ ᱠᱩᱲᱤ, ᱪᱷᱟᱰᱟ ᱢᱤᱫ ᱯᱩᱭᱥᱟᱹ ᱫᱚ ᱨᱳᱡᱽᱜᱟᱨ ᱵᱟᱹᱱᱩᱜ ᱛᱟᱭᱟ᱾ ᱫᱩᱱᱤᱭᱟᱹ ᱠᱩᱲᱤ ᱜᱚᱴᱠᱚ ᱞᱟᱹᱜᱤᱫ ᱠᱟᱱᱟ᱾ ᱟᱪᱪᱷᱟ, ᱡᱟᱢᱲᱩ ᱫᱟ, ᱚᱠᱟᱨᱮᱢ ᱵᱟᱡᱟᱣᱮᱱᱟ? ᱵᱮᱥ ᱵᱮᱲᱟ ᱚᱠᱟᱨᱮᱢ ᱵᱟᱡᱟᱣᱮᱱᱟ? ᱵᱟᱢ ᱧᱮᱞᱤᱧ ᱠᱟᱱᱟ ᱚᱠᱟᱨᱮᱧ ᱵᱟᱡᱟᱣᱮᱱᱟ? ᱢᱮᱫ ᱫᱚ ᱵᱚᱠᱟ ᱥᱮᱫ ᱟᱹᱪᱩᱨ ᱠᱟᱱ ᱛᱟᱢᱟ᱾ ᱟᱭᱳ, ᱟᱭᱳ, ᱥᱟᱦᱮᱫ ᱠᱚ ᱢᱚᱡᱽ ᱜᱤᱧ ᱵᱩᱡᱷᱟᱹᱣ᱾ ᱫᱮᱭᱟ ᱨᱮ ᱫᱚ ᱵᱟᱹᱧ ᱵᱟᱡᱟᱣ ᱟᱠᱟᱱᱟ, ᱫᱮᱭᱟ ᱨᱮ᱾ ᱟᱭᱳ, ᱟᱭᱳ, ᱵᱟᱵᱟᱨᱮ, ᱵᱟᱵᱟᱨᱮ, ᱵᱟᱵᱟᱨᱮ᱾ ᱟᱹᱰᱤ ᱡᱳᱨ ᱜᱮᱢ ᱵᱟᱡᱟᱣᱮᱱ ᱛᱮ? ᱟᱭᱳ, ᱟᱭᱳ, ᱚᱱᱟ ᱛᱮᱭᱟ ᱵᱚᱞ ᱛᱷᱤᱭᱟᱹ ᱠᱚᱲᱟ ᱫᱚ ᱢᱩ ᱠᱚ ᱵᱮᱫᱚᱜᱼᱟ᱾ ᱥᱮᱬᱟ ᱵᱟᱡᱟᱣ ᱱᱟᱹᱧ ᱚᱠᱟᱨᱮ ᱢᱩ ᱥᱮᱱ ᱛᱮ ᱡᱤᱣᱤ ᱢᱟ ᱩᱰᱩᱠᱚᱜ ᱞᱮᱠᱟᱧ ᱵᱩᱡᱷᱟᱹᱣ ᱠᱮᱫᱼᱟ᱾ ᱟᱹᱰᱤ ᱵᱷᱟᱹᱜᱤ ᱫᱩᱧ ᱛᱮᱯᱮᱫ ᱫᱟᱨᱟᱢ ᱠᱮᱫᱼᱟ ᱢᱮᱱᱛᱮ᱾ ᱡᱤᱣᱤ ᱢᱟ ᱱᱮ ᱩᱰᱩᱠᱚᱜ ᱠᱟᱱ ᱛᱟᱦᱮᱸᱫ᱾ ᱪᱤᱞᱤ ᱚᱠᱚᱭ ᱵᱟᱵᱟ ᱠᱟᱱᱟᱢ ᱭᱟ ᱟᱢ ᱫᱚ? ᱠᱚᱲᱟ ᱜᱤᱫᱽᱨᱟᱹᱢ ᱡᱟᱱᱟᱢ ᱟᱠᱟᱱ ᱡᱟᱦᱟᱸ ᱨᱮ ᱛᱷᱤᱭᱟᱹ ᱞᱟᱹᱜᱤᱫ ᱵᱟ? ᱢᱟᱥᱮ, ᱭᱟ, ᱱᱚᱝᱠᱟ ᱛᱮᱫᱚ ᱟᱵᱚ ᱵᱚᱝᱥᱚ ᱠᱚ ᱭᱟᱢ ᱛᱷᱤᱭᱟᱹ ᱢᱩᱪᱟᱹᱫ ᱜᱮᱭᱟ ᱱᱚᱝᱠᱟ ᱛᱮ ᱢᱟ᱾ ᱦᱮᱸ? ᱤᱧ ᱛᱤᱱ ᱡᱚᱠᱷᱚᱱ ᱯᱷᱤᱞᱢ ᱨᱤᱧ ᱩᱰᱩᱠᱚᱜᱼᱟ, ᱩᱱ ᱡᱚᱠᱷᱚᱱ ᱟᱵᱚ ᱴᱚᱞᱟ ᱨᱮᱱ ᱦᱚᱲ ᱪᱮᱫ ᱠᱚ ᱞᱟᱹᱭᱟ ᱵᱟᱲᱟᱭᱟᱢ? ᱪᱮᱫ ᱠᱚ ᱞᱟᱹᱭᱟ? ᱧᱮᱞᱮ ᱯᱮ, ᱧᱮᱞᱮ ᱯᱮ, ᱦᱟᱹᱱᱤ ᱦᱮᱢᱟᱯᱟᱛᱤ ᱞᱚᱜᱮᱱ ᱦᱚᱯᱚᱱ ᱧᱮᱞᱮ ᱯᱮ᱾ ᱦᱮᱸ᱾ ᱦᱮᱢᱟᱯᱟᱛᱤ ᱰᱟᱠᱛᱚᱨ ᱞᱚᱜᱮᱱ ᱦᱚᱯᱚᱱ ᱧᱮᱞᱮ ᱯᱮ, ᱟᱵᱚ ᱟᱹᱛᱩ ᱨᱮᱱᱟᱜ ᱧᱩᱛᱩᱢᱮ ᱫᱚᱦᱚ ᱠᱮᱜᱼᱟ᱾ ᱟᱫᱚ? ᱩᱱ ᱡᱚᱠᱷᱚᱱ ᱟᱢᱟᱜ ᱠᱚᱲᱟᱢ ᱵᱟᱨ ᱯᱮ ᱟᱴᱚᱞ ᱛᱮ ᱫᱟᱹᱨᱭᱟᱹ ᱜᱚᱫᱚᱜ ᱞᱮᱠᱟᱢ ᱵᱩᱡᱷᱟᱹᱣᱟ᱾ ᱦᱮᱸ᱾ ᱦᱮᱸ᱾ ᱱᱩᱭ ᱟᱵᱚ ᱚᱲᱟᱜ ᱨᱮ ᱛᱟᱦᱮᱸ ᱠᱟᱛᱮ ᱡᱚᱢ ᱧᱩ ᱨᱮ ᱡᱟᱦᱟᱸ ᱠᱷᱚᱨᱚᱪᱚᱜᱼᱟ, ᱚᱱᱟ ᱫᱚ ᱟᱹᱛᱩ ᱦᱚᱲ ᱠᱚ ᱮᱢᱟ ᱥᱮ ᱟᱢᱮᱢ ᱮᱢᱟᱭᱟ? ᱵᱟᱝᱟ, ᱵᱟᱝᱟ, ᱦᱩᱰᱤᱧ ᱫᱟ᱾ ᱦᱮᱸ? ᱟᱫᱚ ᱚᱠᱚᱭ ᱮᱢᱟ? ᱡᱚᱢ ᱧᱩ ᱨᱮ ᱡᱟᱦᱟᱸ ᱠᱷᱚᱨᱚᱪᱚᱜᱼᱟ, ᱚᱱᱟ ᱞᱟᱹᱜᱤᱫ ᱫᱚ ᱟᱫᱷᱟ ᱴᱟᱠᱟ ᱤᱧ ᱦᱚᱧ ᱮᱢᱚᱜ ᱜᱮᱫᱚ᱾ ᱦᱮᱸ? ᱚᱱᱟ ᱟᱫᱷᱟ ᱢᱟᱫᱷᱟ ᱴᱟᱠᱟ ᱠᱚᱫᱚ ᱤᱧ ᱫᱚ ᱵᱟᱹᱧ ᱦᱟᱛᱟᱣᱟ᱾ ᱟᱫᱚ? ᱤᱧ ᱫᱚ ᱯᱩᱨᱟᱹᱯᱩᱨᱤ ᱯᱷᱩᱞ ᱴᱟᱠᱟ ᱛᱤᱧ ᱞᱟᱹᱠᱛᱤ᱾ ᱦᱮᱸ? ᱴᱟᱠᱟ ᱮᱢᱟᱹᱧ ᱢᱮ, ᱤᱱᱟᱹ ᱛᱟᱭᱚᱢ ᱡᱟᱦᱟᱸ ᱠᱟᱛᱷᱟ ᱵᱚ ᱨᱚᱯᱚᱲᱟ᱾ ᱚ, ᱭᱟ, ᱱᱩᱭ ᱢᱟ ᱴᱟᱠᱟ, ᱴᱟᱠᱟ, ᱴᱟᱠᱟ ᱜᱮ᱾ ᱡᱟᱦᱟᱸ ᱛᱤᱱ ᱨᱮᱜᱮ ᱴᱟᱠᱟ᱾ ᱤᱧ ᱫᱚ ᱴᱟᱠᱟ ᱜᱮᱛᱤᱧ ᱞᱟᱹᱠᱛᱤ᱾ ᱤᱧ ᱡᱟᱦᱟᱸᱧ ᱯᱚᱨᱚᱠ ᱩᱱᱤ ᱫᱚ ᱴᱟᱠᱟ ᱛᱮ ᱛᱤᱥ ᱪᱚ ᱛᱮᱱ ᱜᱩᱡᱩᱜᱼᱟ ᱱᱩᱭ ᱫᱚ᱾